ᱚᱞ ᱪᱤᱠᱤ ᱛᱮ ᱵᱟᱨᱭᱟ, ᱧᱩᱛᱩᱢ ᱫᱚᱧ ᱦᱤᱲᱤᱧ ᱠᱟᱫᱟ, ᱵᱟᱨᱭᱟ ᱟᱵᱚᱨᱮᱱ ᱵᱤᱰᱤᱳ ᱟᱨ ᱥᱤᱳ ᱠᱤᱱ ᱵᱮᱱᱟᱣ ᱠᱟᱱᱟ᱾ ᱚᱞ ᱪᱤᱠᱤ ᱨᱮᱱᱟᱜ ᱚᱠᱟ ᱫᱚ ᱠᱟᱹᱢᱤ ᱠᱟᱹᱥᱱᱤ ᱠᱚ ᱞᱟᱜᱟᱣᱟ, ᱚᱱᱟ ᱫᱚ ᱮᱠᱡᱟᱢᱤᱱᱤ ᱠᱚ ᱦᱩᱭᱩᱜᱼᱟ, ᱚᱱᱟ ᱫᱚ ᱟᱹᱫᱤᱵᱟᱹᱥᱤ ᱜᱮᱠᱚ ᱮᱠᱡᱟᱢ ᱛᱟᱵᱚᱱᱟ᱾ ᱛᱚᱵᱮ ᱠᱷᱟᱱ ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱛᱤᱦᱤᱧ ᱫᱚ ᱱᱚᱰᱮ ᱚᱠᱟ ᱫᱚ ᱵᱟᱜᱽᱢᱟᱨᱟ ᱥᱠᱩᱞ ᱴᱟᱺᱰᱤ ᱨᱮ ᱱᱚᱰᱮ ᱢᱤᱫᱴᱟᱝ ᱫᱮᱥ ᱢᱟᱺᱡᱷᱤ ᱯᱟᱨᱜᱟᱱᱟ ᱥᱮᱫ ᱠᱷᱚᱱ ᱢᱤᱫᱴᱟᱝ ᱵᱟᱭᱴᱷᱚᱠ ᱦᱩᱭᱱᱟ᱾ ᱟᱫᱚ ᱩᱱᱠᱩ ᱯᱟᱨᱜᱟᱱᱟ ᱵᱟᱵᱟ ᱛᱟᱠᱚ ᱜᱮ ᱱᱚᱰᱮ ᱠᱚ ᱥᱚᱦᱚᱨ ᱥᱮᱴᱮᱨ ᱠᱟᱱᱟ᱾ ᱟᱫᱚ ᱩᱱᱠᱩ ᱴᱷᱮᱱ ᱠᱷᱚᱱ ᱜᱮ ᱢᱤᱫ ᱵᱟᱨ ᱠᱟᱛᱷᱟ ᱟᱵᱚ ᱵᱚᱱ ᱟᱸᱡᱚᱢᱟ᱾ ᱛᱚᱵᱮ ᱯᱟᱨᱜᱟᱱᱟ ᱵᱟᱵᱟ, ᱛᱚᱵᱮ ᱟᱢ ᱞᱟᱦᱟᱨᱮ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱥᱩᱨᱡᱩ ᱴᱩᱰᱩ, ᱟᱹᱛᱩ ᱯᱟᱰᱮᱨᱠᱚᱞᱟ, ᱛᱷᱟᱱᱟ ᱟᱢᱲᱟᱯᱟᱲᱟ, ᱡᱤᱞᱟᱹ ᱯᱟᱹᱠᱩᱲ ᱥᱮᱫ ᱠᱷᱚᱱ ᱱᱚᱣᱟ ᱵᱟᱜᱽᱢᱟᱨᱟ ᱟᱹᱛᱩ ᱨᱮ ᱤᱧ ᱱᱮᱣᱛᱟ ᱪᱤᱴᱷᱤ ᱞᱮᱠᱟ ᱫᱷᱟᱨᱟᱛᱮ ᱤᱧᱤᱧ ᱥᱚᱦᱚᱨ ᱥᱮᱴᱮᱨ ᱠᱟᱱᱟ ᱟᱨᱤᱧ ᱥᱮᱞᱮᱫ ᱟᱠᱟᱱᱟ᱾ ᱱᱚᱣᱟ ᱨᱮ ᱚᱞ ᱪᱤᱠᱤ ᱢᱟᱺᱡᱷᱤ ᱯᱟᱨᱜᱟᱱᱟ ᱠᱚ, ᱪᱟᱠᱞᱟᱫᱟᱨ ᱠᱚ, ᱚᱠᱟ ᱡᱟᱜᱽᱣᱟᱨ ᱠᱚ ᱞᱟᱹᱜᱤᱫ ᱟᱭᱢᱟ ᱩᱛᱟᱹᱨ ᱟᱛᱳ ᱟᱛᱳ ᱡᱮᱢᱚᱱ ᱞᱮ ᱯᱨᱚᱪᱟᱨ, ᱟᱨ ᱡᱟᱦᱟᱸᱭ ᱢᱟᱺᱡᱷᱤ ᱵᱟᱵᱟᱭ ᱫᱟᱱᱟᱝ ᱮᱱ ᱠᱷᱟᱡ ᱩᱱᱤ ᱢᱟᱺᱡᱷᱤ ᱜᱚᱜᱚ ᱵᱟᱦᱟᱞ ᱵᱟᱝ ᱦᱩᱭᱩᱜ ᱠᱟᱱ ᱛᱟᱭᱟ᱾ ᱚᱱᱟᱛᱮ ᱚᱠᱟ ᱫᱚ ᱠᱚᱢᱤᱥᱚᱱᱟᱨᱟᱜ ᱪᱤᱴᱷᱤ 164 ᱫᱤᱱᱟᱝᱠ 29/9/2024 ᱨᱮ ᱱᱤᱨᱜᱟᱛ ᱦᱚᱪᱚ ᱠᱟᱫᱟ᱾ ᱫᱩᱢᱠᱟ ᱯᱤᱯᱤᱥᱟ ᱮᱠᱴ ᱠᱟᱣᱩᱱᱥᱤᱞ ᱢᱮᱢᱵᱟᱨ ᱦᱚᱛᱮᱛᱮ ᱚᱱᱟ ᱪᱤᱴᱷᱤ ᱱᱤᱛ ᱫᱷᱟᱹᱵᱤᱡ ᱦᱚᱸ ᱵᱟᱝ ᱞᱟᱹᱜᱩᱜ ᱠᱟᱱᱟ᱾ ᱟᱫᱚ ᱚᱱᱟ ᱠᱚᱜᱮ ᱢᱤᱴᱤᱝ ᱴᱟᱺᱰᱤ ᱨᱮ ᱞᱟᱹᱭ ᱟᱠᱚ ᱨᱮᱱᱟᱜ ᱞᱤᱧ ᱥᱮᱴᱮᱨ ᱠᱟᱱᱟ᱾ ᱟᱢ ᱟᱛᱳ ᱨᱮ ᱢᱤᱴᱤᱝ ᱮᱫ ᱠᱚᱣᱟ, ᱱᱚᱣᱟᱢ ᱞᱟᱹᱭ ᱟᱠᱚ ᱠᱟᱱᱟ, ᱟᱫᱚ ᱱᱚᱣᱟ ᱞᱟᱹᱭᱛᱮ ᱩᱱᱠᱩ ᱢᱟᱺᱡᱷᱤ ᱠᱚ ᱵᱟᱦᱟᱞ ᱫᱟᱲᱮᱭᱟᱜᱼᱟ ᱥᱮ ᱪᱤᱞᱤ ᱠᱚᱢ ᱞᱟᱹᱭᱮᱫ ᱠᱚ, ᱩᱱᱠᱩ ᱠᱚ ᱵᱟᱦᱟᱞ ᱫᱟᱲᱮᱭᱟᱜᱼᱟ? ᱯᱟᱹᱠᱩᱲ ᱡᱮᱞᱟ ᱨᱮᱫᱚ ᱡᱟᱭᱜᱟ ᱡᱟᱭᱜᱟ ᱨᱮ ᱟᱞᱮᱨᱮᱱ ᱟᱹᱭᱩᱨ ᱜᱩᱨᱩ ᱥᱚᱸᱜᱮ ᱨᱮ ᱢᱮᱱᱟᱭᱟ ᱵᱟᱹᱞᱟᱹᱱ ᱦᱟᱸᱥᱫᱟ, ᱥᱟᱱᱛᱷᱟᱞ ᱯᱟᱨᱜᱟᱱᱟ ᱨᱮᱱ ᱚᱱᱩᱥᱩᱪᱤᱛ ᱡᱚᱱᱡᱟᱛᱤ ᱪᱷᱮᱛᱨᱚ ᱨᱮᱱ, ᱟᱨ ᱱᱩᱭ ᱦᱚᱛᱮ ᱛᱮ ᱚᱸᱰᱮ ᱫᱚ ᱯᱟᱨᱜᱟᱱᱟ 16ᱴᱤ ᱠᱚ ᱵᱟᱦᱟᱞ ᱮᱱᱟ, ᱟᱨᱦᱚᱸ ᱟᱵᱮᱫᱚᱠ ᱢᱮᱱᱟᱜ ᱠᱚᱣᱟ᱾ ᱫᱟᱢᱤᱱ ᱮᱠᱚᱞ ᱵᱟᱝᱞᱟ ᱨᱮ ᱪᱟᱦᱮ ᱢᱚᱦᱚᱞ ᱢᱮᱱᱟᱜ, ᱚᱸᱰᱮ ᱞᱟᱜᱽᱵᱷᱟᱜᱽ ᱠᱚ ᱵᱟᱦᱟᱞ ᱪᱟᱵᱟᱜ ᱠᱟᱱᱟ᱾ ᱟᱨ ᱥᱟᱱᱛᱷᱟᱞ ᱯᱟᱨᱜᱟᱱᱟ ᱨᱮᱱᱟᱜ ᱡᱚᱛᱚ ᱠᱷᱚᱡ ᱯᱟᱹᱦᱤᱞ ᱯᱨᱚᱛᱷᱚᱢ ᱵᱟᱦᱟᱞ ᱫᱚ ᱯᱟᱹᱠᱩᱲ ᱡᱤᱞᱟᱹ ᱜᱮ ᱦᱩᱭ ᱠᱟᱱᱟ᱾ ᱟᱪᱪᱷᱟ ᱵᱟᱵᱟ, ᱱᱤᱛᱚᱜ ᱢᱟ ᱯᱟᱨᱜᱟᱱᱟ ᱠᱚ ᱵᱟᱹᱱᱩᱜ ᱠᱚᱣᱟ, ᱟᱫᱚ ᱯᱟᱨᱜᱟᱱᱟ ᱠᱚ ᱵᱟᱦᱟᱞ ᱞᱮᱱᱠᱷᱟᱱ ᱛᱚᱵᱮ ᱪᱮᱫ ᱪᱮᱫ ᱠᱟᱹᱢᱤ ᱦᱩᱭᱩᱜᱼᱟ? ᱯᱟᱨᱜᱟᱱᱟ ᱠᱚ ᱵᱟᱦᱟᱞ ᱞᱮᱱᱠᱷᱟᱡ ᱫᱟᱢᱤᱱ ᱮᱠᱚᱞ ᱵᱟᱝᱞᱟ ᱨᱮ ᱛᱤᱱᱟᱹᱜ ᱚᱫᱷᱤᱠᱟᱨ ᱢᱮᱱᱟᱜᱼᱟ, ᱱᱤᱛᱚᱜ ᱯᱩᱞᱤᱥ ᱟᱨ ᱥᱤᱳ ᱥᱟᱦᱮᱵᱽ ᱠᱚᱨᱚᱢᱪᱟᱨᱤ ᱛᱟᱠᱚ ᱠᱚ ᱦᱟᱛᱟᱣᱮᱫ ᱠᱟᱱ, ᱚᱱᱟ ᱫᱚ ᱯᱟᱨᱜᱟᱱᱟᱣᱟᱜ ᱚᱫᱷᱤᱠᱟᱨ ᱦᱩᱭᱩᱜ ᱠᱟᱱᱟ᱾ ᱵᱷᱩᱢᱤ ᱚᱠᱟ ᱫᱚ ᱯᱨᱚᱛᱤ ᱡᱩᱢᱤ ᱨᱮ ᱵᱚᱱᱫᱚᱵᱚᱥ ᱥᱤᱳ ᱮ ᱵᱚᱱᱫᱚᱵᱚᱥᱮᱫ ᱠᱚᱣᱟ, ᱚᱱᱟ ᱫᱚ ᱯᱟᱨᱜᱟᱱᱟ ᱜᱮ ᱵᱚᱱᱫᱚᱵᱚᱥ ᱠᱚᱣᱟ᱾ ᱚᱠᱟ ᱫᱚ ᱯᱩᱞᱤᱥ ᱛᱷᱟᱱᱟ ᱯᱨᱚᱥᱟᱥᱚᱱ ᱥᱮᱫ ᱠᱷᱚᱡ ᱚᱠᱟ ᱫᱚ ᱠᱮᱥ ᱢᱚᱠᱚᱫᱢᱟ ᱦᱩᱭᱩᱜ ᱠᱟᱱᱟ, ᱚᱱᱟ ᱯᱟᱨᱜᱟᱱᱟ ᱵᱤᱱᱟᱹ ᱚᱱᱩᱥᱟᱱᱥᱟ ᱛᱮ ᱯᱩᱞᱤᱥ ᱚᱱᱟ ᱟᱛᱳ ᱨᱮ ᱵᱟᱠᱚ ᱠᱩᱞ ᱫᱟᱲᱮᱭᱟᱜᱼᱟ᱾ ᱤᱱᱟᱹ ᱠᱟᱛᱮ ᱠᱚ ᱚᱱᱩᱥᱟᱱᱥᱟᱭᱟ ᱟᱨ ᱚᱱᱟ ᱪᱟᱵᱟ ᱦᱚᱸ ᱪᱟᱵᱟ ᱫᱟᱲᱮᱭᱟᱜᱼᱟ᱾ ᱠᱮᱥ ᱪᱮᱫ ᱞᱮᱠᱟ ᱠᱟᱱᱟ, ᱚᱱᱟ ᱫᱚ ᱯᱟᱨᱜᱟᱱᱟ ᱜᱮ ᱟᱪᱟᱨᱟᱭ, ᱵᱤᱪᱟᱹᱨᱟᱭ᱾ ᱚᱱᱟᱛᱮ ᱯᱟᱨᱜᱟᱱᱟ ᱟᱹᱰᱤ ᱡᱟᱹᱨᱩᱲ ᱠᱟᱱᱟ ᱟᱵᱚ ᱟᱹᱫᱤᱵᱟᱹᱥᱤ ᱛᱟᱞᱟ ᱨᱮᱫᱚ᱾ ᱟᱪᱪᱷᱟ, ᱱᱚᱣᱟ ᱠᱚ ᱠᱟᱹᱢᱤ ᱛᱚᱵᱮ ᱛᱤᱥ ᱠᱷᱚᱱ ᱮᱦᱚᱵ ᱟᱠᱟᱱᱟ? ᱱᱚᱣᱟ ᱫᱚ ᱥᱮᱫᱟᱭ ᱠᱷᱚᱡ 1855 ᱠᱷᱚᱡ ᱜᱮ ᱢᱮᱱ ᱛᱟᱦᱮᱸ ᱠᱟᱱᱟ᱾ 1855 ᱠᱷᱚᱡ 56, 57 ᱫᱷᱟᱹᱵᱤᱡ ᱛᱟᱦᱮᱸ ᱠᱟᱱᱟ᱾ 57 ᱨᱮ ᱛᱤᱨᱮ ᱠᱚᱝᱜᱨᱮᱥ ᱥᱚᱨᱠᱟᱨ ᱨᱮᱱᱟᱜ ᱥᱚᱨᱠᱟᱨ ᱞᱟᱹᱜᱩᱭᱮᱱᱟ, ᱟᱵᱚ ᱯᱟᱨᱜᱟᱱᱟ ᱯᱚᱫᱽ ᱫᱚᱠᱚ ᱪᱟᱵᱟ ᱠᱮᱫ ᱛᱟᱵᱚᱱᱟ᱾ ᱟᱨ ᱚᱱᱟ ᱥᱟᱥᱚᱱ ᱵᱮᱵᱚᱥᱛᱷᱟ ᱫᱚ ᱯᱚᱧᱪᱟᱭᱮᱛ ᱨᱟᱡᱽ ᱚᱫᱷᱤᱱᱤᱭᱚᱢ ᱞᱮᱠᱟ ᱫᱷᱟᱨᱟᱛᱮ ᱯᱩᱞᱤᱥ ᱴᱷᱮᱡ ᱪᱟᱞᱟᱣᱱᱟ ᱟᱨ ᱥᱚᱨᱠᱟᱨᱤ ᱠᱚᱨᱢᱚᱪᱟᱨᱤ ᱟᱨ ᱥᱤᱳ, ᱮᱥᱰᱤᱳ ᱴᱷᱮᱡ ᱪᱟᱞᱟᱣᱮᱱᱟ ᱚᱱᱟ ᱚᱫᱷᱤᱠᱟᱨ ᱫᱚ᱾ ᱟᱪᱪᱷᱟ, ᱢᱟᱹᱡᱷᱤ ᱵᱟᱵᱟ, ᱩᱱᱟᱹᱜ ᱫᱤᱱ ᱠᱷᱚᱡ ᱮᱢ ᱞᱟᱹᱭ ᱠᱮᱫᱟ, ᱩᱱᱟᱹᱜ ᱫᱤᱱ ᱠᱷᱚᱡ ᱱᱚᱣᱟ ᱠᱟᱹᱢᱤ ᱦᱚᱨᱟ ᱪᱟᱞᱟᱜ ᱠᱟᱱᱟ, ᱟᱫᱚ ᱱᱤᱛ ᱦᱟᱹᱵᱤᱡ ᱱᱚᱣᱟ ᱠᱟᱹᱢᱤ ᱪᱮᱫᱟᱜ ᱵᱟᱝ ᱯᱩᱨᱟᱹᱜ ᱠᱟᱱᱟ? ᱚᱱᱟ ᱫᱚ ᱟᱵᱚᱣᱟᱜ ᱦᱚᱸ ᱠᱚᱢᱡᱩᱨᱤ ᱠᱟᱱᱟ᱾ ᱟᱵᱚ ᱛᱟᱞᱟᱨᱮ ᱫᱩᱞᱟᱹᱲ ᱜᱟᱞᱢᱟᱨᱟᱣ ᱟᱨ ᱚᱱᱠᱟᱱ ᱠᱚ ᱟᱹᱭᱩᱨ ᱜᱩᱨᱩ ᱵᱟᱹᱱᱩᱜ ᱠᱚ ᱛᱮᱜᱮ ᱩᱱᱟᱹᱜ ᱰᱷᱮᱨ ᱫᱤᱱ ᱫᱚ ᱪᱟᱞᱟᱣ ᱟᱠᱟᱱ ᱛᱟᱵᱚᱱᱟ ᱟᱨ ᱪᱟᱞᱟᱜ ᱛᱮᱜᱮ ᱢᱮᱱᱟᱜᱼᱟ᱾ ᱟᱫᱚ ᱱᱤᱛᱚᱜ ᱚᱠᱟ ᱯᱤᱯᱤᱥᱟ, ᱚᱠᱟ ᱚᱫᱷᱤᱱᱤᱭᱚᱢ ᱞᱟᱹᱜᱩ ᱞᱮᱱᱠᱷᱟᱡ, ᱯᱟᱨᱜᱟᱱᱟ ᱢᱟᱹᱡᱷᱤ ᱠᱚ ᱮᱵᱷᱮᱱ ᱵᱟᱹᱭᱥᱤ ᱥᱮᱫ ᱠᱷᱚᱱ ᱱᱩᱠᱩ ᱠᱚ ᱵᱟᱦᱟᱞᱚᱜᱼᱟ ᱟᱨ ᱯᱤᱯᱤᱥᱟ ᱮᱠᱴ ᱚᱫᱷᱤᱱᱤᱭᱚᱢ ᱵᱮᱱᱟᱜ ᱛᱟᱵᱚᱱᱟ, ᱱᱤᱭᱚᱢ ᱣᱟᱞᱤ᱾ ᱟᱨ ᱱᱚᱣᱟ ᱯᱤᱯᱤᱥᱟ ᱵᱮᱱᱟᱣ ᱞᱮᱱᱠᱷᱟᱱ ᱯᱚᱨᱢᱚᱱᱰᱚᱞ ᱥᱛᱚᱨ ᱨᱮ ᱠᱟᱣᱩᱱᱥᱤᱞ ᱵᱮᱱᱟᱣᱟ, ᱡᱮᱞᱟ ᱨᱮ ᱠᱟᱣᱩᱱᱥᱤᱞ ᱵᱮᱱᱟᱣᱟ, ᱯᱨᱚᱠᱷᱚᱸᱰ ᱨᱮ ᱠᱟᱣᱩᱱᱥᱤᱞ ᱵᱮᱱᱟᱣᱟ᱾ ᱱᱚᱣᱟ ᱜᱮ ᱩᱱᱠᱩ ᱠᱟᱣᱩᱱᱥᱤᱞ ᱨᱮᱱ ᱢᱮᱢᱵᱟᱨ ᱫᱚᱠᱚ ᱠᱟᱹᱢᱤ ᱛᱟᱵᱚᱱᱟ᱾ ᱟᱪᱪᱷᱟ, ᱟᱨᱦᱚᱸ ᱢᱤᱫᱴᱮᱱ ᱮᱢ ᱞᱟᱹᱭ ᱠᱮᱫᱟ, ᱚᱠᱟᱢ ᱞᱟᱹᱭ ᱠᱮᱫ, ᱚᱠᱟ ᱚᱞ ᱪᱤᱠᱤ ᱵᱟᱨᱮᱛᱮ᱾ ᱟᱫᱚ ᱚᱞ ᱪᱤᱠᱤ ᱵᱟᱨᱮᱛᱮ ᱚᱠᱟᱢ ᱞᱟᱹᱭ ᱠᱮᱫ, ᱟᱨ ᱱᱚᱜᱼᱚᱭ ᱥᱩᱨ ᱫᱤᱱ ᱜᱮ ᱫᱩᱢᱠᱟ ᱨᱮᱱ ᱚᱠᱚᱭ ᱫᱚ ᱯᱨᱚᱯᱷᱮᱥᱚᱨ, ᱩᱱᱠᱩ ᱢᱟᱠᱚ ᱢᱟᱦᱟᱥᱚᱭ ᱠᱟᱱᱟ ᱠᱚ ᱚᱱᱟ ᱤᱭᱟᱹᱨᱮ, ᱟᱨ ᱩᱱᱠᱩ ᱜᱮᱠᱚ ᱵᱤᱨᱳᱫᱷ ᱠᱮᱫᱟ᱾ ᱟᱫᱚ ᱪᱮᱫ ᱞᱮᱠᱟᱛᱮ ᱱᱚᱣᱟ ᱚᱞ ᱪᱤᱠᱤ ᱦᱚᱸ ᱞᱟᱦᱟ ᱥᱮᱫ ᱵᱟᱲᱦᱟᱜᱼᱟ? ᱟᱵᱚ ᱥᱟᱱᱛᱷᱟᱞ ᱯᱟᱨᱜᱟᱱᱟ ᱨᱮ ᱚᱱᱩᱥᱩᱪᱤᱛ ᱡᱚᱱᱡᱟᱛᱤ ᱪᱷᱮᱛᱨᱚ ᱡᱟᱢᱛᱟᱲᱟ, ᱫᱩᱢᱠᱟ, ᱯᱟᱹᱠᱩᱲ, ᱥᱟᱦᱮᱵᱽᱜᱚᱸᱡᱽ ᱟᱨ ᱜᱳᱰᱰᱟ ᱡᱤᱞᱟᱹ ᱨᱮᱱᱟᱜ ᱵᱳᱣᱟᱨᱤᱡᱳᱨ ᱟᱨ ᱥᱩᱱᱫᱚᱨ ᱯᱟᱦᱟᱲᱤ ᱟᱛᱳ ᱨᱮ ᱢᱮᱱᱟᱜ᱾ ᱱᱚᱰᱮ ᱫᱚ ᱩᱱᱠᱩᱣᱟᱜ ᱢᱮᱱ ᱞᱮᱠᱟ ᱫᱷᱟᱨᱟᱛᱮ ᱤᱧ ᱴᱷᱮᱡ ᱦᱚᱸ ᱠᱚ ᱠᱷᱚᱵᱚᱨ ᱠᱚ ᱠᱩᱞ ᱮᱫᱟ, ᱚᱞ ᱪᱤᱠᱤ ᱫᱚ ᱱᱚᱰᱮ ᱫᱚ ᱟᱵᱚ ᱟᱨᱵᱚᱱ ᱞᱟᱛᱟᱨᱚᱜᱼᱟ᱾ ᱢᱮᱱᱠᱷᱟᱡ ᱚᱞ ᱪᱤᱠᱤ ᱛᱮ ᱵᱟᱨᱭᱟ ᱧᱩᱛᱩᱢ ᱫᱚᱧ ᱦᱤᱲᱤᱧ ᱠᱟᱫᱟ, ᱵᱟᱨᱭᱟ ᱟᱵᱚᱨᱮᱱ ᱵᱤᱰᱤᱳ ᱟᱨ ᱥᱤᱳ ᱠᱤᱱ ᱵᱮᱱᱟᱣ ᱠᱟᱱᱟ᱾ ᱚᱞ ᱪᱤᱠᱤ ᱨᱮᱱᱟᱜ ᱚᱠᱟ ᱫᱚ ᱠᱟᱹᱢᱤ ᱠᱟᱹᱥᱱᱤ ᱠᱚ ᱞᱟᱜᱟᱣᱟ, ᱚᱱᱟ ᱫᱚ ᱮᱠᱡᱟᱢᱤᱱᱤ ᱠᱚ ᱦᱩᱭᱩᱜᱼᱟ, ᱚᱱᱟ ᱫᱚ ᱟᱹᱫᱤᱵᱟᱹᱥᱤ ᱜᱮᱠᱚ ᱮᱠᱡᱟᱢ ᱛᱟᱵᱚᱱᱟ᱾ ᱟᱫᱚ ᱚᱱᱟ ᱤᱭᱟᱹᱛᱮ ᱚᱞ ᱪᱤᱠᱤ ᱦᱚᱸ ᱥᱮᱬᱟᱭ ᱟᱹᱰᱤ ᱡᱟᱹᱨᱩᱲ ᱠᱟᱱ ᱛᱟᱵᱚᱱᱟ᱾ ᱟᱪᱪᱷᱟ, ᱱᱤᱛ ᱦᱟᱹᱵᱤᱡ ᱨᱮ ᱟᱵᱚ ᱱᱚᱣᱟ ᱥᱟᱱᱛᱷᱟᱞ ᱯᱟᱨᱜᱟᱱᱟ ᱨᱮ ᱛᱤᱱᱟᱹᱜ ᱜᱟᱱ ᱯᱟᱥᱱᱟᱣ ᱟᱠᱟᱱᱟ ᱱᱚᱣᱟ ᱚᱞ ᱪᱤᱠᱤ, ᱱᱚᱣᱟ ᱥᱤᱠᱪᱷᱟ ᱦᱚᱨᱟ ᱛᱤᱱᱟᱹᱜ ᱡᱷᱟᱹᱞ ᱥᱟᱺᱜᱤᱧ ᱮ ᱯᱟᱲᱦᱟᱣ ᱟᱠᱟᱱᱟ? 1994 ᱨᱮ ᱚᱠᱟ ᱚᱞ ᱪᱤᱠᱤ ᱨᱮᱱᱟᱜ ᱥᱠᱩᱞ ᱫᱩᱯᱩᱲᱩᱵ, ᱪᱟᱦᱮ ᱢᱤᱰᱤᱞ ᱯᱨᱟᱭᱢᱟᱨᱤ ᱥᱠᱩᱞ ᱨᱮ ᱚᱠᱟ ᱯᱟᱲᱦᱟᱣ ᱦᱩᱭᱩᱜ ᱠᱟᱱ ᱛᱟᱦᱮᱱᱟ, ᱟᱨ ᱚᱱᱟ ᱞᱮᱠᱟ ᱫᱷᱟᱨᱟᱛᱮ ᱥᱤᱪᱷᱟ ᱠᱳᱰ ᱨᱮᱦᱚᱸ ᱚᱞ ᱟᱠᱟᱱᱟ ᱵᱚᱞᱮ ᱜᱷᱟᱱᱴᱤ ᱴᱤᱪᱟᱨ ᱠᱚ ᱫᱚᱦᱚ ᱠᱚᱣᱟ᱾ ᱢᱮᱱᱠᱷᱟᱡ ᱚᱱᱟᱨᱮ ᱵᱤᱨᱳᱫᱷ ᱟᱵᱚᱨᱮᱱ ᱦᱚᱲᱜᱮ, ᱟᱵᱚᱨᱮᱱ ᱥᱟᱦᱮᱵᱽ ᱠᱚᱜᱮ ᱠᱚ ᱵᱤᱨᱳᱫᱷ ᱠᱮᱫᱟ᱾ ᱚᱱᱟ ᱤᱭᱟᱹᱛᱮ ᱜᱷᱟᱱᱴᱤ ᱴᱤᱪᱟᱨ ᱨᱮᱱᱟᱜ ᱵᱟᱦᱟᱞ ᱵᱟᱝ ᱦᱩᱭ ᱞᱮᱱᱟ᱾ ᱟᱪᱪᱷᱟ ᱯᱟᱨᱜᱟᱱᱟ ᱵᱟᱵᱟ, ᱱᱚᱝᱠᱟ ᱜᱮ ᱟᱵᱚ ᱡᱮᱭᱥᱮ ᱛᱤᱱ ᱡᱚᱠᱷᱮᱡ ᱱᱚᱣᱟ ᱚᱞ ᱪᱤᱠᱤ ᱵᱟᱲᱦᱟᱜ ᱞᱮᱠᱟ ᱟᱹᱭᱠᱟᱹᱜ ᱠᱟᱱᱟ, ᱱᱚᱝᱠᱟ ᱜᱮᱠᱚ ᱵᱤᱨᱳᱫᱷ ᱤᱫᱤᱭᱮᱫᱟ᱾ ᱟᱫᱚ ᱱᱚᱝᱠᱟ ᱞᱮᱠᱟᱛᱮ ᱟᱢ ᱪᱮᱫ ᱞᱮᱠᱟᱢ ᱟᱴᱠᱟᱨ ᱮᱫᱟ, ᱱᱚᱣᱟ ᱚᱞ ᱪᱤᱠᱤ ᱟᱵᱚᱣᱟᱜ ᱞᱟᱦᱟ ᱥᱮᱫ ᱵᱟᱲᱦᱟᱜᱼᱟ ᱥᱮ ᱵᱟᱝ ᱵᱟᱲᱦᱟᱜᱼᱟ? ᱟᱢᱟᱜ ᱚᱞ ᱪᱤᱠᱤ ᱵᱟᱲᱦᱟᱣ ᱞᱟᱹᱜᱤᱫ ᱫᱚ ᱚᱠᱟ ᱫᱚ ᱢᱚᱫᱽᱫᱷᱚ ᱯᱨᱚᱫᱮᱥ, ᱩᱲᱤᱥᱥᱟ, ᱵᱟᱝᱜᱟᱞ, ᱯᱩᱨᱵᱤ ᱯᱚᱪᱷᱤᱢᱤ ᱟᱨ ᱡᱷᱟᱲᱠᱷᱚᱸᱰ ᱨᱮ ᱚᱠᱟ ᱨᱮᱡᱤᱥᱴᱨᱮᱥᱚᱱ ᱦᱩᱭ ᱟᱠᱟᱱ, ᱚᱱᱟᱨᱮ ᱤᱧ ᱦᱚᱸ ᱯᱟᱸᱪᱣᱟ ᱥᱛᱷᱟᱱ ᱨᱮᱱ ᱢᱮᱢᱵᱚᱨ ᱢᱤᱱᱟᱹᱧᱟ᱾ ᱚᱱᱟ ᱚᱞ ᱪᱤᱠᱤ ᱞᱟᱹᱜᱤᱫ ᱫᱚ ᱱᱤᱛᱚᱜ ᱫᱩᱯᱩᱲᱩᱵ ᱫᱩᱢᱠᱟ ᱨᱮ ᱢᱟᱨᱟᱝ ᱫᱩᱯᱩᱲᱩᱵ ᱨᱟᱵᱟᱝ ᱪᱟᱵᱟ ᱠᱟᱛᱮ ᱢᱟᱨᱪ ᱢᱟᱹᱦᱱᱟᱹ ᱦᱩᱭᱩᱜᱼᱟ᱾ ᱚᱱᱟ ᱫᱩᱯᱩᱲᱩᱵ ᱨᱮᱜᱮ ᱱᱚᱣᱟ ᱚᱞ ᱪᱤᱠᱤ ᱨᱮᱱᱟᱜ ᱯᱨᱚᱪᱟᱨ ᱯᱨᱚᱥᱟᱨ ᱟᱨ ᱥᱤᱪᱷᱟ ᱵᱤᱵᱷᱟᱜᱽ ᱨᱮᱱ ᱢᱚᱱᱛᱨᱤ ᱡᱚᱛᱚ ᱜᱮ ᱚᱞ ᱵᱤᱞ ᱮᱢᱟ ᱠᱚᱣᱟ᱾ ᱚᱠᱚᱭᱮ ᱵᱤᱨᱳᱫᱷ ᱫᱟ, ᱵᱤᱨᱳᱫᱷ ᱪᱮᱛᱟᱱ ᱨᱮᱫᱚ ᱢᱟᱹᱡᱷᱤ ᱯᱟᱨᱜᱟᱱᱟ ᱞᱮᱠᱟ ᱫᱷᱟᱨᱟᱛᱮ ᱥᱚᱥᱟᱥᱚᱱ ᱢᱚᱬᱮ ᱢᱟᱹᱡᱷᱤ ᱵᱤᱪᱟᱹᱨ ᱩᱱᱤ ᱪᱮᱛᱟᱱ ᱨᱮ ᱦᱩᱭᱩᱜ ᱡᱟᱹᱨᱩᱲ ᱠᱟᱱ ᱫᱚᱨᱠᱟᱨ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱚᱠᱟ ᱯᱟᱨᱜᱟᱱᱟ, ᱫᱮᱥ ᱯᱟᱨᱜᱟᱱᱟ ᱵᱟᱵᱟ ᱱᱚᱰᱮ ᱦᱮᱡ ᱥᱮᱴᱮᱨ ᱟᱠᱟᱱ, ᱱᱚᱣᱟ ᱟᱵᱚᱣᱟᱜ ᱥᱟᱥᱚᱱ ᱵᱮᱵᱚᱥᱛᱷᱟ ᱟᱨ ᱥᱟᱶᱛᱮ ᱱᱚᱣᱟ ᱚᱞ ᱪᱤᱠᱤ ᱨᱮᱭᱟᱜ ᱥᱤᱠᱪᱷᱟ ᱦᱚᱸ ᱟᱹᱰᱤ ᱱᱚᱜᱼᱚ ᱱᱚᱝᱠᱟ ᱟᱹᱰᱤ ᱱᱟᱯᱟᱭᱮ ᱞᱟᱹᱭ ᱥᱟᱰᱮ ᱠᱮᱫᱟ᱾ ᱟᱨ ᱱᱤᱛ ᱚᱠᱟ ᱞᱮᱠᱟ ᱱᱚᱜᱼᱚᱭ ᱚᱠᱟ ᱦᱟᱨᱟᱵᱩᱨᱩ ᱚᱠᱛᱮ ᱨᱮᱜᱮ ᱱᱚᱜᱼᱚᱭ ᱟᱵᱚᱨᱮᱱ ᱦᱚᱲ ᱜᱮ ᱱᱚᱜᱼᱚᱭ ᱠᱚ ᱵᱤᱨᱳᱫᱷ ᱤᱫᱤᱭᱮᱫ ᱠᱟᱱ, ᱱᱚᱣᱟ ᱵᱟᱠᱷᱨᱟ ᱛᱮᱦᱚᱸ ᱟᱹᱰᱤ ᱢᱚᱡᱽ ᱠᱟᱛᱷᱟᱭ ᱞᱟᱹᱭ ᱥᱟᱰᱮ ᱠᱮᱫᱟ᱾ ᱥᱟᱶᱛᱮ ᱟᱨᱦᱚᱸ ᱢᱤᱫᱴᱟᱝ ᱜᱚᱢᱠᱮ ᱢᱮᱱᱟᱭᱟ, ᱥᱟᱱᱛᱷᱟᱞ ᱯᱟᱨᱜᱟᱱᱟ ᱨᱮᱱ ᱱᱤᱨᱫᱮᱥᱚᱠ᱾ ᱛᱚᱵᱮ ᱟᱨᱦᱚᱸ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱢᱟ ᱛᱚᱵᱮ ᱜᱚᱢᱠᱮ, ᱢᱟ ᱛᱚᱵᱮ᱾ ᱦᱮᱸ, ᱵᱚᱞᱮ ᱟᱞᱮ ᱚᱠᱟ, ᱤᱧ ᱵᱚᱞᱚᱱ ᱦᱟᱸᱥᱫᱟᱜ ᱤᱧ ᱞᱟᱹᱭᱫᱟ᱾ ᱟᱫᱚ ᱤᱧ ᱫᱚᱧ ᱡᱮᱞᱟ ᱯᱟᱹᱠᱩᱲ ᱨᱮᱱ ᱠᱟᱱᱟ᱾ ᱟᱛᱳ ᱫᱚ ᱢᱮᱱᱟᱜ ᱟᱱᱮ ᱟᱞᱮ ᱫᱚ ᱞᱤᱴᱤᱯᱟᱲᱟ ᱚᱧᱪᱚᱞ, ᱡᱮᱞᱟ ᱯᱟᱹᱠᱩᱲ᱾ ᱟᱫᱚ ᱤᱧᱦᱚᱸ ᱟᱹᱰᱤ ᱡᱟᱹᱥᱛᱤ ᱫᱚ ᱵᱟᱹᱧ ᱞᱟᱹᱭᱟ᱾ ᱢᱟᱱᱮ ᱱᱚᱰᱮ ᱫᱚ ᱟᱵᱚ ᱫᱚ ᱱᱚᱣᱟ ᱥᱟᱱᱛᱷᱟᱞ ᱯᱟᱨᱜᱟᱱᱟ ᱨᱮᱫᱚ ᱡᱮᱞᱟ ᱪᱷᱚᱴᱤᱜ ᱛᱟᱵᱚᱱᱟ᱾ ᱟᱫᱚ ᱪᱷᱚ ᱡᱮᱞᱟ ᱵᱷᱤᱛᱨᱤ ᱨᱮᱫᱚ ᱫᱮᱣᱜᱷᱚᱨ, ᱡᱟᱢᱛᱚᱲᱟ, ᱫᱩᱢᱠᱟ, ᱤᱱᱟᱹ ᱠᱟᱛᱮ ᱦᱮᱡ ᱮᱱᱟ ᱜᱳᱰᱰᱟ, ᱱᱚᱰᱮ ᱥᱟᱦᱮᱵᱽᱜᱚᱸᱡᱽ, ᱯᱟᱹᱠᱩᱲ᱾ ᱟᱵᱚ ᱱᱚᱣᱟ ᱪᱷᱚᱴᱤ ᱡᱤᱞᱟᱹ ᱵᱷᱤᱛᱨᱤ ᱨᱮᱫᱚ ᱟᱵᱚ ᱫᱚ ᱱᱚᱰᱮ ᱫᱚ ᱥᱟᱱᱛᱷᱟᱞ ᱯᱟᱨᱜᱟᱱᱟ ᱠᱟᱱᱟ᱾ ᱟᱫᱚ ᱚᱱᱟ ᱤᱭᱟᱹᱛᱮ ᱚᱱᱟ ᱯᱟᱨᱜᱟᱱᱟ ᱟᱥᱚᱠᱟᱭᱛᱮ ᱚᱠᱟ ᱠᱚᱨᱮ ᱠᱚ ᱵᱟᱦᱟᱞᱚᱜᱼᱟ, ᱚᱱᱟ ᱫᱚ ᱤᱧ ᱞᱟᱹᱭ ᱛᱟᱵᱚᱱᱟ᱾ ᱢᱟᱱᱮ ᱫᱮᱣᱜᱷᱚᱨ, ᱡᱟᱢᱛᱚᱲᱟ, ᱫᱩᱢᱠᱟ ᱫᱚ ᱢᱟᱦᱟᱞ ᱠᱟᱱᱟ, ᱟᱨ ᱯᱟᱹᱠᱩᱲ, ᱜᱳᱰᱰᱟ ᱟᱨ ᱥᱟᱦᱮᱵᱽᱜᱚᱸᱡᱽ ᱫᱚ ᱱᱚᱰᱮ ᱫᱚ ᱵᱟᱝᱞᱟ ᱠᱟᱱᱟ᱾ ᱟᱫᱚ ᱚᱱᱟ ᱤᱭᱟᱹᱛᱮ ᱟᱵᱚ ᱥᱟᱱᱛᱷᱟᱞ ᱯᱟᱨᱜᱟᱱᱟ ᱨᱮᱫᱚ ᱵᱟᱝᱞᱟ ᱫᱚ ᱢᱮᱱᱟᱜ ᱟᱱᱮᱡ, ᱱᱚᱰᱮ ᱫᱚ ᱜᱳᱰᱰᱟ ᱡᱤᱞᱟᱹ ᱨᱮᱫᱚ ᱥᱩᱱᱫᱚᱨᱯᱟᱦᱟᱲᱤ ᱢᱮᱱᱟᱜᱼᱟ ᱟᱨ ᱵᱳᱣᱟᱨᱤᱡᱳᱨ ᱢᱮᱱᱟᱜᱼᱟ, ᱵᱟᱨᱭᱟ ᱵᱞᱚᱠ ᱨᱮ ᱱᱚᱰᱮ ᱫᱚ ᱵᱟᱝᱞᱟ ᱢᱮᱱᱟᱜᱼᱟ᱾ ᱤᱱᱟᱹ ᱠᱟᱛᱮ ᱥᱟᱦᱮᱵᱽᱜᱚᱸᱡᱽ ᱡᱤᱞᱟᱹ ᱨᱮᱫᱚ ᱢᱮᱱᱟᱜ ᱟᱱᱮᱡ ᱯᱟᱛᱱᱟ, ᱵᱟᱨᱦᱤᱴ, ᱵᱳᱨᱤᱭᱳ, ᱢᱟᱱᱰᱨᱩ ᱟᱨ ᱛᱟᱞᱡᱷᱟᱹᱨᱤ᱾ ᱚᱱᱟ ᱫᱚ ᱵᱟᱝᱞᱟ ᱚᱧᱪᱚᱞ ᱠᱟᱱᱟ᱾ ᱤᱱᱟᱹ ᱠᱟᱛᱮ ᱯᱟᱹᱠᱩᱲ ᱡᱤᱞᱟ ᱵᱷᱤᱛᱨᱤ ᱨᱮᱫᱚ ᱵᱟᱨᱭᱟ ᱢᱮᱱᱟᱜᱼᱟ, ᱚᱸᱰᱮ ᱫᱚ ᱟᱢᱲᱟᱯᱟᱲᱟ ᱢᱮᱱᱟᱜᱼᱟ ᱟᱨ ᱤᱱᱟᱹ ᱠᱟᱛᱮ ᱞᱤᱴᱤᱯᱟᱲᱟ, ᱵᱟᱨᱭᱟ ᱚᱧᱪᱚᱞ ᱨᱮᱜᱮ ᱚᱸᱰᱮ ᱫᱚ ᱵᱟᱝᱞᱟ ᱫᱚ ᱢᱮᱱᱟᱜᱼᱟ᱾ ᱟᱫᱚ ᱚᱱᱟ ᱤᱭᱟᱹᱛᱮ ᱟᱵᱚ ᱱᱚᱣᱟ ᱵᱟᱝᱞᱟ ᱵᱷᱤᱛᱨᱤ ᱨᱮᱫᱚ ᱛᱤᱱᱟᱹᱜ ᱫᱟᱲᱮ ᱢᱮᱱᱟᱜᱼᱟ ᱯᱟᱨᱜᱟᱱᱟ ᱠᱚᱣᱟᱜ, ᱚᱸᱰᱮ ᱫᱚ ᱟᱹᱰᱤ ᱡᱟᱹᱨᱩᱲᱚᱜ ᱠᱟᱱᱟ ᱚᱱᱟ ᱵᱟᱝᱞᱟ ᱨᱮᱱ ᱯᱟᱨᱜᱟᱱᱟ ᱵᱟᱦᱟᱞ ᱠᱚᱫᱚ᱾ ᱟᱫᱚ ᱵᱟᱵᱚᱱ ᱵᱟᱰᱟᱭ ᱠᱟᱱ ᱛᱟᱦᱮᱸᱜᱼᱟ, ᱚᱱᱟ ᱤᱭᱟᱹᱛᱮ ᱯᱟᱨᱜᱟᱱᱟ ᱠᱚ ᱵᱟᱵᱚᱱ ᱵᱟᱦᱟᱞ ᱦᱚᱪᱚ ᱫᱟᱲᱮᱭᱟᱠᱚ ᱠᱟᱱᱟ᱾ ᱵᱟᱦᱟᱞ ᱦᱚᱪᱚᱜ ᱠᱚᱦᱚᱸ ᱵᱟᱠᱚ ᱵᱟᱰᱟᱭᱟ ᱟᱨ ᱟᱵᱚ ᱵᱟᱦᱟᱞ ᱠᱚᱣᱟ ᱵᱚᱱ, ᱚᱱᱟ ᱦᱚᱸ ᱟᱵᱚ ᱵᱟᱵᱚᱱ ᱵᱟᱰᱟᱭᱟ᱾ ᱟᱫᱚ ᱚᱱᱟ ᱨᱮᱭᱟᱜ ᱫᱚ ᱤᱧ ᱚᱱᱟ ᱡᱤᱞᱟᱹ ᱨᱮ ᱥᱮ ᱱᱚᱣᱟ ᱥᱟᱦᱮᱵᱽᱜᱚᱸᱡᱽ ᱡᱤᱞᱟᱹ ᱨᱮᱦᱚᱸ ᱢᱤᱫᱴᱮᱡ ᱜᱟᱱ ᱫᱚᱧ ᱟᱵᱮᱫᱚᱱ ᱦᱚᱪᱚ ᱠᱮᱫᱮᱭᱟ, ᱜᱳᱰᱰᱟ ᱡᱤᱞᱟᱹ ᱨᱮᱦᱚᱸ ᱢᱤᱫᱴᱮᱡ ᱢᱟᱜᱟᱣᱟ ᱨᱮᱱᱟᱜ ᱟᱵᱮᱫᱚᱱ ᱠᱟᱫᱟ᱾ ᱟᱫᱚ ᱚᱱᱟ ᱠᱚᱜᱮ ᱤᱧ ᱫᱚᱧ ᱞᱟᱹᱭ ᱵᱟᱲᱟ ᱟᱠᱚᱣᱟ ᱥᱮᱧ ᱵᱩᱡᱷᱟᱹᱣ ᱵᱟᱲᱟ ᱟᱠᱚᱣᱟ, ᱱᱚᱜᱼᱚᱭ ᱱᱚᱝᱠᱟᱛᱮ ᱠᱟᱛᱮᱫ ᱟᱵᱮᱫᱚᱱ ᱦᱩᱭᱩᱜᱼᱟ᱾ ᱵᱟᱝᱞᱟ ᱨᱮ ᱟᱵᱮᱫᱚᱱ ᱠᱷᱟᱡ ᱫᱚ ᱚᱸᱰᱮᱱᱟᱜ ᱦᱟᱞᱠᱟ ᱞᱤᱥᱴ ᱪᱷᱟᱰᱟᱣ ᱦᱩᱭᱩᱜᱼᱟ᱾ ᱚᱱᱟ ᱚᱠᱟ ᱵᱟᱝᱞᱟ ᱨᱮ ᱚᱠᱟ ᱦᱟᱞᱠᱟ ᱯᱟᱲᱟᱜ ᱟᱱᱮᱡ, ᱚᱸᱰᱮ ᱛᱤᱱᱟᱹᱜ ᱟᱛᱳ ᱯᱟᱲᱟᱜ ᱠᱟᱱᱟ, ᱚᱱᱟ ᱟᱛᱳ ᱨᱮᱱ ᱡᱚᱛᱚ ᱢᱟᱺᱡᱷᱤ ᱚᱱᱟ ᱯᱟᱨᱜᱟᱱᱟᱣᱟᱜ ᱟᱵᱮᱫᱚᱱ ᱨᱮᱫᱚ ᱠᱚ ᱥᱟᱭᱤᱱ ᱟᱱᱮᱡ᱾ ᱤᱱᱟᱹ ᱛᱟᱭᱚᱢ ᱜᱮ ᱮᱥᱰᱤᱳ ᱴᱷᱮᱡ ᱫᱚ ᱫᱚᱨᱠᱷᱟᱥ ᱦᱩᱭᱩᱜᱼᱟ᱾ ᱟᱫᱚ ᱟᱵᱚ ᱦᱚᱸ ᱵᱟᱵᱚᱱ ᱵᱟᱰᱟᱭ ᱠᱟᱱᱟ, ᱟᱨ ᱱᱚᱰᱮ ᱛᱤᱱᱟᱹᱜ ᱯᱚᱫᱟᱫᱷᱤᱠᱟᱨᱤ ᱠᱚ ᱦᱮᱡ ᱟᱠᱟᱱ ᱛᱟᱵᱚᱱᱟ, ᱩᱱᱠᱩ ᱦᱚᱸ ᱱᱚᱰᱮ ᱫᱚ ᱵᱟᱠᱚ ᱵᱟᱰᱟᱭ ᱠᱟᱱᱟ᱾ ᱩᱱᱠᱩ ᱠᱚ ᱠᱩᱞᱤᱭᱟ ᱟᱨᱦᱚᱸ ᱱᱮ ᱦᱚᱲ ᱴᱷᱮᱡ ᱜᱮ ᱡᱮ, "ᱟᱢ ᱫᱚᱢ ᱟᱵᱮᱫᱚᱱ ᱫᱟ, ᱟᱢ ᱫᱚ ᱚᱠᱟ ᱵᱟᱝᱞᱟ ᱠᱷᱚᱱ ᱮᱢ ᱟᱵᱮᱫᱚᱱ ᱫᱟ?" ᱛᱚᱵᱮ ᱚᱸᱰᱮ ᱜᱮ ᱟᱵᱚ ᱫᱚᱵᱚᱱ ᱢᱩᱥᱠᱤᱞᱚᱜᱼᱟ᱾ ᱛᱚᱵᱮ ᱚᱱᱟ ᱦᱚᱸ ᱮᱥᱰᱤᱳ ᱴᱷᱮᱡ ᱠᱷᱚᱡ ᱚᱠᱟ ᱨᱤᱯᱳᱨᱴ ᱦᱮᱡ ᱞᱮᱱ ᱠᱷᱟᱡ ᱱᱚᱣᱟ ᱚᱧᱪᱚᱞ ᱛᱮ, ᱛᱚᱵᱮ ᱥᱤᱳ ᱫᱚ ᱱᱚᱣᱟᱭ ᱠᱚᱠᱚᱭᱟᱱᱮ ᱡᱮ ᱚᱱᱟ ᱵᱟᱝᱞᱟ ᱨᱮᱭᱟᱜ ᱨᱮᱠᱚᱨᱰ ᱟᱢ ᱫᱚ ᱱᱚᱰᱮ ᱩᱯᱞᱚᱵᱽᱫᱷ ᱦᱚᱪᱚᱭ ᱢᱮ, ᱛᱚᱵᱮ ᱟᱞᱮ ᱞᱮ ᱧᱮᱞᱟ, ᱛᱚᱵᱮ ᱟᱹᱱᱤᱡ ᱟᱞᱮ ᱱᱚᱰᱮ ᱞᱮ ᱨᱤᱯᱳᱨᱴᱟ᱾ ᱟᱫᱚ ᱟᱵᱚ ᱦᱚᱸ ᱟᱹᱰᱤ ᱟᱸᱴ ᱵᱚᱱ ᱛᱟᱭᱚᱢ ᱟᱠᱟᱱᱟ, ᱵᱟᱵᱚᱱ ᱵᱟᱰᱟᱭ ᱠᱟᱱᱟ ᱡᱚᱛᱚ ᱡᱟᱭᱜᱟ ᱨᱮ᱾ ᱟᱫᱚ ᱚᱱᱟ ᱞᱮᱠᱟᱨᱮ ᱟᱵᱚ ᱦᱚᱸ ᱚᱱᱟ ᱵᱟᱦᱟᱞᱚᱜ ᱞᱟᱹᱜᱤᱫ ᱟᱹᱰᱤ ᱠᱚᱢᱡᱳᱨ ᱜᱮᱭᱟ ᱵᱚ ᱟᱨ ᱵᱚᱱ ᱛᱟᱭᱚᱢ ᱜᱮᱭᱟ᱾ ᱟᱫᱚ ᱚᱱᱟ ᱤᱭᱟᱹᱛᱮ ᱟᱞᱮ ᱫᱚ ᱞᱟᱦᱟ ᱠᱷᱚᱡ ᱢᱟᱪᱷᱟ ᱞᱮ ᱛᱷᱚᱲᱟ ᱥᱮᱸᱫᱽᱨᱟ ᱵᱟᱲᱟ ᱠᱮᱫᱟ, ᱯᱤᱪᱷᱟ ᱠᱮᱫᱟᱞᱮ᱾ ᱚᱱᱟ ᱤᱭᱟᱹᱛᱮ ᱯᱟᱹᱠᱩᱲ ᱡᱤᱞᱟᱹ ᱨᱮᱫᱚ 2022 ᱨᱮ ᱤᱧ ᱵᱮᱜᱚᱨ ᱦᱚᱲ ᱥᱚᱸᱜᱮ ᱥᱟᱞᱦᱟ ᱦᱟᱛᱟᱣ ᱛᱮ ᱠᱟᱜᱚᱡᱽ ᱯᱚᱛᱨᱚ ᱥᱮᱸᱫᱽᱨᱟ ᱠᱟᱛᱮᱫ ᱚᱧᱪᱚᱞ ᱦᱤᱨᱚᱱᱯᱩᱨ ᱠᱷᱟᱹᱞᱤ ᱜᱮ ᱛᱟᱦᱮᱸ ᱠᱟᱱᱟ, ᱚᱱᱛᱮ ᱦᱚᱸᱞᱮ ᱢᱤᱫ ᱢᱚᱡᱟ ᱠᱟᱱᱟ᱾ ᱟᱫᱚ ᱚᱱᱟ ᱤᱭᱟᱹᱛᱮ ᱚᱸᱰᱮ ᱠᱷᱚᱡ ᱡᱟᱭᱜᱟ ᱠᱷᱟᱹᱞᱤ ᱛᱟᱦᱮᱸ ᱠᱟᱱᱛᱮ ᱢᱤᱫᱴᱮᱡ ᱤᱧ ᱨᱮᱱ ᱵᱟᱹᱵᱩ ᱠᱚᱲᱟ ᱜᱤᱫᱽᱨᱟᱹ ᱜᱤᱧ ᱵᱟᱦᱟᱞ ᱠᱟᱫᱮᱭᱟ ᱯᱟᱨᱜᱟᱱᱟ᱾ ᱟᱫᱚ ᱚᱱᱟ ᱤᱭᱟᱹᱛᱮ ᱚᱱᱟ ᱧᱮᱞ ᱧᱮᱞᱛᱮ ᱤᱧ ᱛᱚᱵᱮᱧ ᱧᱮᱞ ᱠᱮᱫᱟ ᱱᱚᱝᱠᱟᱛᱮ ᱥᱚᱯᱷᱚᱞᱛᱟ ᱦᱩᱭᱩᱜ ᱠᱟᱱᱟ᱾ ᱟᱫᱚ ᱚᱱᱟ ᱤᱭᱟᱹᱛᱮ ᱯᱟᱹᱠᱩᱲ ᱵᱞᱚᱠ ᱠᱷᱚᱡ ᱫᱚ ᱯᱮᱭᱟ ᱯᱟᱨᱜᱟᱱᱟᱧ ᱟᱵᱮᱫᱚᱱ ᱦᱚᱪᱚ ᱟᱠᱟᱫ ᱠᱚᱣᱟ, ᱦᱤᱨᱚᱱᱯᱩᱨ ᱠᱷᱚᱡ ᱵᱟᱨᱭᱟᱧ ᱟᱵᱮᱫᱚᱱ ᱦᱚᱪᱚ ᱟᱠᱟᱫ ᱠᱤᱱᱟᱹ, ᱟᱨ ᱞᱤᱴᱤᱯᱟᱲᱟ ᱠᱷᱚᱡ ᱵᱟᱨᱭᱟᱧ ᱟᱵᱮᱫᱚᱱ ᱦᱚᱪᱚ ᱟᱠᱟᱫ ᱠᱤᱱᱟᱹ, ᱟᱨ ᱟᱢᱲᱟᱯᱟᱲᱟ ᱠᱷᱚᱡ ᱢᱤᱫᱴᱮᱡ᱾ ᱟᱨ ᱫᱚᱥᱟᱨ ᱠᱟᱛᱷᱟ, ᱢᱚᱦᱮᱥᱯᱩᱨ ᱯᱟᱹᱠᱟᱹᱲᱤᱭᱟᱹ ᱫᱚ ᱵᱟᱠᱚ ᱜᱚᱨᱚᱡᱚᱜ ᱠᱟᱱᱟ᱾ ᱟᱞᱮ ᱦᱚᱸ ᱯᱟᱹᱠᱩᱲ ᱡᱤᱞᱟᱹ ᱨᱮ ᱚᱸᱰᱮᱱ ᱠᱚ ᱢᱟᱹᱡᱷᱤ ᱥᱮ ᱱᱮ ᱦᱚᱲ ᱦᱚᱸ ᱡᱟᱨᱣᱟ ᱵᱟᱲᱟᱜ ᱟᱠᱚ, ᱢᱤᱴᱤᱝ ᱵᱟᱲᱟᱭᱟᱠᱚ ᱚᱧᱪᱚᱞ ᱨᱮ ᱢᱟᱹᱦᱱᱟᱹ ᱚᱱᱟ ᱮᱦᱚᱵ ᱮᱦᱚᱵ, ᱢᱮᱱᱠᱷᱟᱱ ᱚᱸᱰᱮ ᱫᱚ ᱵᱮᱵᱟᱦᱟᱞ ᱜᱮᱭᱟ ᱠᱚ᱾ ᱟᱫᱚ ᱚᱱᱟ ᱤᱭᱟᱹᱛᱮ ᱯᱟᱹᱠᱩᱲ ᱡᱤᱞᱟᱹ ᱫᱚ ᱡᱚᱛᱚ ᱠᱷᱚᱡ ᱞᱟᱦᱟᱣ ᱠᱟᱱᱟ᱾ ᱚᱸᱰᱮ ᱫᱚ ᱞᱤᱴᱤᱯᱟᱲᱟ ᱚᱧᱪᱚᱞ ᱨᱮᱫᱚ ᱯᱮᱭᱟ ᱯᱟᱨᱜᱟᱱᱟ ᱠᱚ ᱵᱟᱦᱟᱞ ᱟᱠᱟᱱᱟ, ᱟᱨ ᱦᱤᱨᱚᱱᱯᱩᱨ ᱠᱷᱚᱡ ᱫᱚ ᱵᱟᱨᱭᱟ ᱠᱤᱱ ᱵᱟᱦᱟᱞ ᱟᱠᱟᱱᱟ᱾ ᱢᱟᱱᱮ ᱩᱱᱠᱤᱱ ᱫᱚᱠᱤᱱ ᱥᱚᱨᱠᱟᱨᱤ ᱰᱚᱠᱩᱢᱮᱱᱴᱥ ᱠᱤᱱ ᱦᱟᱛᱟᱣ ᱪᱩᱠᱟᱹᱣ ᱠᱟᱫᱟ᱾ ᱟᱫᱚ ᱱᱚᱣᱟ ᱤᱭᱟᱹᱛᱮ ᱟᱵᱚ ᱡᱚᱛᱚ ᱦᱚᱲ ᱛᱮ ᱫᱟᱭᱟ ᱠᱟᱛᱮ ᱵᱚᱱ ᱠᱩᱨᱩᱢᱩᱴᱩᱭᱟ ᱱᱮ, ᱡᱮᱢᱚᱱ ᱯᱟᱨᱜᱟᱱᱟ ᱫᱚᱵᱚᱱ ᱵᱟᱦᱟᱞ ᱠᱚ, ᱟᱨ ᱯᱟᱨᱜᱟᱱᱟ ᱜᱮ ᱱᱚᱣᱟ ᱫᱤᱥᱚᱢ ᱪᱟᱞᱟᱣ ᱞᱟᱹᱜᱤᱫ ᱫᱚ ᱫᱟᱲᱮ ᱫᱚ ᱢᱮᱱᱟᱜᱼᱟ᱾ ᱱᱚᱰᱮᱱᱟᱜ ᱫᱟᱲᱮ ᱫᱚ ᱮᱴᱟᱜ ᱦᱚᱲ ᱴᱷᱮᱡ ᱫᱚ ᱵᱟᱹᱱᱩᱜ ᱟᱱᱮ᱾ ᱚᱱᱟ ᱤᱭᱟᱹᱛᱮ ᱱᱚᱰᱮᱭ ᱠᱚᱠᱚᱭ ᱠᱟᱱᱟ, ᱨᱟᱥᱴᱨᱚᱯᱚᱛᱤ ᱦᱚᱸ ᱡᱮ ᱩᱱᱠᱩᱣᱟᱜ ᱚᱱᱩᱥᱚᱝᱥᱟᱭ ᱠᱚᱠᱚᱭ ᱠᱟᱱᱟ, ᱵᱷᱟᱨᱚᱛ ᱥᱚᱨᱠᱟᱨ ᱦᱚᱸᱭ ᱠᱚᱠᱚᱭ ᱠᱟᱱᱟ, ᱤᱱᱟᱹ ᱠᱟᱛᱮ ᱨᱟᱡᱽ ᱥᱚᱨᱠᱟᱨ ᱦᱚᱸᱭ ᱠᱚᱠᱚᱭ ᱠᱟᱱᱟ, ᱨᱟᱡᱽ ᱨᱮᱱ ᱜᱚᱵᱷᱚᱨᱱᱚᱨ ᱩᱱᱤ ᱚᱠᱚᱭ ᱨᱟᱡᱽᱯᱟᱞ ᱩᱱᱤ ᱦᱚᱸᱭ ᱠᱚᱠᱚᱭ ᱠᱟᱱᱟ, ᱠᱚᱢᱤᱥᱚᱱᱟᱨ ᱦᱚᱸ᱾ ᱟᱫᱚ ᱚᱱᱟ ᱤᱭᱟᱹᱛᱮ ᱵᱟᱦᱟᱞᱚᱜ ᱞᱟᱹᱜᱤᱫ ᱟᱞᱮ ᱫᱚ ᱱᱚᱰᱮ ᱟᱯᱮ ᱟᱹᱰᱤ ᱩᱛᱟᱹᱨ ᱵᱩᱡᱷᱟᱹᱣ ᱟᱯᱮ ᱞᱟᱹᱜᱤᱫ ᱞᱮ ᱦᱮᱡ ᱞᱮᱱᱟ, ᱥᱮ ᱠᱟᱜᱚᱡᱽ ᱯᱚᱛᱚᱨ ᱠᱚᱦᱚᱸ ᱞᱮ ᱩᱫᱩᱜ ᱵᱟᱲᱟᱣᱟᱫ ᱯᱮᱭᱟ, ᱱᱚᱜᱼᱚᱭ ᱱᱚᱝᱠᱟ ᱠᱟᱱᱟ, ᱱᱚᱝᱠᱟ ᱠᱟᱛᱮ ᱵᱟᱦᱟᱞᱚᱜ ᱦᱩᱭᱩᱜᱼᱟ, ᱥᱮ ᱢᱚᱪᱟ ᱨᱮᱦᱚᱸ ᱞᱮ ᱞᱟᱹᱭ ᱠᱮᱫᱟ᱾ ᱟᱫᱚ ᱚᱱᱟ ᱤᱭᱟᱹᱛᱮ ᱵᱟᱹᱲᱛᱤ ᱪᱮᱫ ᱵᱟᱹᱧ ᱞᱟᱹᱭᱟ ᱱᱮ, ᱵᱟᱦᱟᱞᱚᱜ ᱫᱚ ᱟᱹᱰᱤ ᱫᱚᱨᱠᱟᱨ ᱠᱟᱱᱟ᱾ ᱟᱫᱚ ᱚᱱᱟᱛᱮ ᱱᱚᱣᱟ ᱵᱳᱣᱟᱨᱤᱡᱳᱨ ᱵᱞᱚᱠ ᱨᱮᱦᱚᱸ ᱯᱟᱸᱪ ᱵᱟᱝᱞᱟ ᱟᱱᱮ, ᱟᱫᱚ ᱚᱱᱟᱛᱮ ᱞᱮ ᱨᱚᱲ ᱠᱮᱫᱟ, ᱯᱟᱸᱪᱴᱤ ᱵᱟᱝᱞᱟ ᱨᱮ ᱯᱟᱸᱪ ᱯᱟᱨᱜᱟᱱᱟ ᱟᱯᱮ ᱫᱚ ᱢᱟ ᱟᱵᱮᱫᱚᱱ ᱛᱟᱵᱚᱱ ᱯᱮ᱾ ᱟᱫᱚ ᱱᱤᱭᱟᱹ ᱠᱚ ᱨᱚᱲ ᱠᱟᱛᱮ ᱜᱮ ᱤᱧ ᱦᱚᱸᱧ ᱢᱩᱪᱟᱹᱫ ᱠᱮᱫᱟ᱾